ᱱᱚᱣᱟ ᱫᱚ ᱛᱟᱨ ᱵᱟᱱᱟᱢ ᱵᱟᱱᱟᱣ ᱟᱠᱟᱫᱟ᱾ ᱱᱚᱣᱟ ᱫᱚ ᱠᱮᱵᱮᱞ ᱫᱤᱭᱮ, ᱡᱟᱦᱟᱸ ᱫᱚ ᱚᱰᱤᱭᱳ ᱠᱮᱵᱮᱞ ᱠᱚ ᱠᱷᱟᱹᱲ ᱠᱟᱛᱮ ᱠᱚ ᱤᱭᱟᱹᱭᱟ᱾ ᱟᱨ ᱱᱚᱣᱟ ᱫᱷᱟᱨᱮ ᱱᱩᱠᱩ ᱠᱚ ᱧᱮᱞ ᱠᱚᱣᱟ ᱵᱟᱱᱟᱢ ᱵᱟᱰᱚᱦᱤ ᱠᱚ ᱟᱨ ᱨᱩᱥᱤᱠᱟ ᱠᱚ ᱵᱷᱟᱹᱜᱤ ᱜᱮᱠᱚ ᱮᱱᱮᱡ ᱥᱮᱨᱮᱧ ᱮᱫᱟ ᱱᱚᱰᱮ ᱜᱮ᱾ ᱟᱨ ᱡᱟᱦᱟᱸᱭ ᱠᱚ ᱦᱟᱛᱟᱣ ᱥᱟᱱᱟ ᱢᱮᱱᱟᱜ ᱛᱟᱵᱚᱱ ᱠᱷᱟᱱ ᱫᱚ ᱱᱚᱰᱮ ᱜᱮ ᱦᱤᱡᱩᱜ ᱛᱟᱵᱚᱱ ᱯᱮ᱾ ᱟᱨ ᱵᱷᱟᱜᱮ ᱴᱷᱤᱠ ᱧᱮᱞ ᱠᱟᱛᱮ ᱯᱮ ᱦᱟᱛᱟᱣᱟ᱾ ᱱᱚᱣᱟ ᱫᱷᱟᱨᱮ ᱦᱚᱸ ᱟᱜᱼᱥᱟᱨ, ᱠᱟᱹᱯᱤ ᱠᱚ, ᱮᱭ ᱛᱟᱨᱣᱟᱲᱤ ᱠᱚᱦᱚᱸ ᱢᱮᱱᱟᱜ ᱜᱮᱭᱟ, ᱵᱟᱱᱟᱢ ᱠᱚ ᱢᱮᱱᱟᱜ ᱜᱮᱭᱟ᱾ ᱱᱚᱣᱟ ᱨᱩᱥᱤᱠᱟ ᱠᱚ ᱫᱚᱢᱮ ᱠᱚ ᱥᱮᱨᱮᱧ ᱠᱚ ᱫᱷᱩᱨᱟᱹᱣ ᱠᱟᱱᱟ᱾ ᱟᱨ ᱫᱚᱠᱟᱱ ᱠᱚᱨᱮᱱᱟᱜ ᱧᱩᱛᱩᱢ ᱫᱚ ᱵᱟᱹᱱᱩᱜᱼᱟ᱾ ᱟᱨ ᱱᱚᱣᱟ ᱰᱤᱡᱟᱭᱤᱱ ᱠᱚᱯᱮ ᱧᱮᱞ ᱧᱟᱢ ᱮᱫᱟ, ᱵᱷᱟᱜᱤ ᱵᱷᱟᱜᱤ ᱰᱤᱡᱟᱭᱤᱱ᱾ ᱟᱨ ᱱᱚᱰᱮ ᱫᱚ ᱵᱟᱱᱟᱢ ᱠᱚ ᱧᱟᱢᱚᱜ ᱠᱟᱱᱟ, ᱵᱟᱱᱟᱢ ᱨᱩᱥᱤᱠᱟ ᱠᱟᱣᱩᱱᱥᱤᱞ᱾ ᱟᱪᱪᱷᱟ, ᱱᱚᱰᱮ ᱫᱚ ᱟᱨᱚ ᱟᱞᱟᱫᱟ ᱠᱟᱹᱴᱤᱡ ᱠᱚ ᱨᱚᱝ ᱠᱟᱫᱟ ᱟᱨᱠᱤ, ᱡᱟᱭᱦᱳᱠ ᱧᱮᱞᱚᱜ ᱠᱟᱱᱟ ᱟᱹᱰᱤ ᱪᱮᱦᱨᱟ᱾ ᱟᱨ ᱚᱱᱟ ᱫᱷᱟᱨᱮ ᱦᱚᱸ ᱵᱷᱟᱜᱤ ᱜᱮ ᱧᱮᱞᱚᱜ ᱠᱟᱱᱟ᱾ ᱟᱨ ᱱᱚᱰᱮ ᱫᱚ ᱡᱟᱦᱟᱸᱭ ᱠᱚ ᱞᱟᱴᱷᱤ ᱯᱮ ᱦᱟᱛᱟᱣ ᱠᱷᱟᱱ ᱫᱚ ᱱᱚᱜᱼᱚ ᱱᱚᱝᱠᱟᱱᱟᱜ ᱡᱟᱦᱟᱸᱭ ᱠᱚ ᱵᱚᱭᱮᱥ ᱦᱚᱲ ᱞᱟᱹᱜᱤᱫ ᱛᱮ ᱱᱚᱜᱼᱚᱭ ᱞᱟᱴᱷᱤ ᱧᱮᱞ ᱧᱟᱢᱚᱜ ᱠᱟᱱᱟ᱾ ᱱᱚᱜᱼᱚ ᱱᱚᱣᱟ ᱞᱟᱴᱷᱤ ᱯᱮ ᱧᱮᱞ ᱮᱫᱟ, ᱯᱟᱭᱲᱟ ᱞᱟᱴᱷᱤ᱾ ᱟᱨ ᱚᱱᱟ ᱫᱷᱟᱨᱮ ᱦᱚᱸ, ᱚᱱᱛᱮ ᱦᱚᱸ ᱯᱟᱭᱲᱟ ᱞᱟᱴᱷᱤ ᱠᱚ ᱢᱮᱱᱟᱜ ᱜᱮᱭᱟ, ᱦᱟᱱᱠᱩ ᱚᱱᱮ ᱚᱱᱛᱮ ᱚᱱᱟ ᱫᱷᱟᱨᱮ᱾ ᱟᱨ ᱱᱚᱣᱟ ᱞᱮ ᱛᱟᱲᱟᱢ ᱠᱟᱫᱟ ᱱᱚᱛᱮ, ᱱᱚᱜᱼᱚᱭ ᱯᱮ ᱧᱮᱞ ᱧᱟᱢ ᱮᱫᱟ᱾ ᱟᱨ ᱯᱟᱛᱟ ᱢᱤᱸᱰᱟᱹ ᱯᱟᱛᱟ ᱰᱟᱹᱦᱤ ᱨᱮ, ᱟᱨ ᱫᱚᱢᱮ ᱦᱚᱲ ᱠᱚᱦᱚᱸ ᱢᱮᱱᱟᱜ ᱠᱚᱣᱟ᱾ ᱟᱞᱮ ᱦᱚᱸᱞᱮ ᱦᱮᱡ ᱠᱟᱱᱟ, ᱟᱞᱮ ᱞᱮᱠᱟᱜᱮ ᱚᱱᱠᱟᱜᱮ ᱫᱤᱥᱚᱢ ᱫᱤᱥᱚᱢ ᱠᱷᱚᱱᱟᱜ ᱦᱚᱲ ᱠᱚ ᱦᱮᱡ ᱠᱟᱱᱟ᱾ ᱟᱨ ᱱᱚᱜᱼᱚᱭ ᱞᱟᱴᱷᱤ, ᱱᱚᱜᱼᱚ ᱱᱚᱝᱠᱟᱱᱟᱜ ᱫᱚ ᱢᱤᱫᱴᱟᱝ ᱤᱫᱤ ᱫᱟᱲᱮᱭᱟᱜᱼᱟ, ᱤᱧᱤᱧ ᱞᱟᱹᱭᱫᱟ᱾ ᱦᱟᱲᱟᱢ ᱦᱚᱲ ᱛᱚ᱾ ᱡᱟᱦᱟᱱᱟᱜ ᱠᱟᱹᱢᱤ ᱠᱚᱨᱮ ᱞᱟᱜᱟᱜᱼᱟ᱾ ᱟᱨ ᱚᱱᱠᱟ ᱡᱟᱦᱟᱱᱟᱜ, ᱡᱟᱦᱟᱸ ᱞᱮᱠᱟᱱᱟᱜ ᱵᱚᱱ ᱦᱟᱛᱟᱣᱟ, ᱚᱱᱠᱟᱱᱟᱜ ᱜᱮ, ᱚᱱᱠᱟᱱᱟᱜ ᱫᱟᱢ ᱨᱮᱱᱟᱜ ᱜᱮ ᱧᱟᱢᱚᱜ ᱠᱟᱱᱟ᱾ ᱟᱨ ᱱᱚᱜᱼᱚᱭ ᱵᱟᱱᱟᱢ, ᱱᱚᱣᱟ ᱫᱷᱟᱨᱮ ᱨᱮ ᱵᱟᱱᱟᱢ ᱡᱟᱦᱟᱸᱭ ᱠᱚ ᱵᱟᱴᱳᱞ ᱭᱟ᱾ ᱟᱨ ᱵᱟᱴᱳᱞ, ᱵᱟᱴᱳᱞ ᱦᱚᱸ ᱠᱟᱹᱢᱤ ᱨᱮ ᱞᱟᱜᱟᱜ ᱜᱮᱭᱟ ᱵᱷᱟᱜᱤ ᱜᱮ᱾ ᱱᱚᱰᱮ ᱢᱟᱨᱟᱜ ᱯᱤᱧᱪᱟᱹᱨ, ᱱᱚᱣᱟ ᱠᱚ ᱧᱮᱞ ᱢᱟᱨᱟᱜ ᱯᱤᱧᱪᱟᱹᱨ ᱠᱚ᱾ ᱟᱨ ᱱᱚᱣᱟ ᱯᱟᱛᱟ ᱰᱟᱹᱦᱤ ᱥᱮ ᱟᱨᱚ ᱞᱮ ᱦᱮᱡ ᱮᱱᱟ᱾ ᱱᱚᱣᱟ ᱫᱚ ᱟᱨᱚ ᱯᱟᱛᱟ ᱰᱟᱹᱦᱤ ᱥᱮᱫ ᱥᱮᱴᱮᱨ ᱮᱱᱟ᱾ ᱠᱟᱹᱴᱟᱹᱨᱤ ᱠᱚ, ᱤᱭᱟᱹ ᱠᱚ, ᱮᱢᱟᱱ ᱛᱮᱢᱟᱱ ᱠᱚ᱾ ᱟᱪᱪᱷᱟ, ᱱᱤᱛᱚᱜ ᱫᱚ ᱞᱩᱜᱽᱲᱤ ᱫᱚᱠᱟᱱ ᱥᱮᱫ ᱵᱚᱱ ᱪᱟᱞᱟᱜᱼᱟ ᱛᱚ? ᱱᱤᱛᱚᱜ ᱫᱚ ᱞᱩᱜᱽᱲᱤ ᱫᱚᱠᱟᱱ ᱥᱮᱫ ᱞᱮ ᱪᱟᱞᱟᱜᱼᱟ᱾ ᱟᱨ ᱚᱠᱛᱚ ᱫᱚ ᱵᱟᱭ ᱛᱟᱺᱜᱤ ᱵᱚᱱᱟ, ᱚᱱᱟᱛᱮ ᱩᱥᱟᱹᱨᱟ ᱥᱚᱦᱚᱨ ᱥᱮᱴᱮᱨ ᱠᱟᱛᱮ ᱟᱯᱟᱱ ᱟᱹᱯᱤᱱᱟᱜ ᱴᱷᱟᱶ ᱵᱚᱱ ᱦᱟᱢᱮᱴ ᱢᱟ᱾ ᱟᱨ ᱱᱚᱣᱟ ᱱᱚᱛᱮ ᱫᱚ ᱦᱩᱭᱩᱜ ᱠᱟᱱᱟ ᱜᱮᱸᱫᱟᱜ ᱫᱚᱠᱟᱱ ᱠᱚ᱾ ᱟᱨ ᱱᱤᱛᱚᱜ ᱫᱚ ᱜᱮᱸᱫᱟᱜ ᱫᱚᱠᱟᱱ ᱥᱮᱫ ᱞᱮ ᱪᱟᱞᱟᱜᱼᱟ᱾ ᱮᱠᱷᱚᱱᱳ ᱯᱟᱛᱟ ᱮᱱᱮᱡ ᱱᱚᱣᱟ ᱫᱷᱟᱨᱮ ᱫᱚ ᱟᱹᱣᱨᱤ ᱠᱚ ᱟᱨᱟᱢᱵᱚᱭᱟ, ᱠᱟᱨᱚᱱ ᱞᱟᱦᱟ ᱦᱚᱲ ᱫᱚᱠᱟᱱ ᱠᱚᱠᱚ ᱧᱮᱞ ᱮᱫᱟ᱾ ᱟᱹᱰᱤ ᱦᱚᱲ ᱟᱹᱣᱨᱤ ᱠᱚ ᱥᱮᱴᱮᱨᱚᱜᱼᱟ᱾ ᱱᱤᱛᱚᱜ 1:30 ᱵᱟᱡᱟᱜ ᱠᱟᱱᱟ, ᱠᱟᱨᱚᱱ ᱮᱠᱷᱚᱱᱳ ᱟᱹᱰᱤ ᱦᱚᱲ ᱟᱹᱣᱨᱤ ᱠᱚ ᱥᱮᱴᱮᱨ ᱫᱟᱲᱮᱭᱟᱜᱼᱟ᱾ ᱟᱨ ᱛᱟᱨᱟᱥᱤᱧ ᱛᱟᱨᱟᱥᱤᱧ ᱦᱚᱸ ᱠᱚ ᱥᱮᱴᱮᱨᱚᱜᱼᱟ ᱠᱚ ᱟᱨ ᱮᱠᱟᱞ ᱜᱟᱭᱟᱱ ᱠᱚ ᱧᱮᱞ ᱠᱟᱛᱮ ᱠᱚ ᱪᱟᱞᱟᱜᱼᱟ᱾ ᱦᱟᱱᱟ ᱫᱷᱟᱨᱮ ᱫᱚ ᱥᱩᱫᱷᱩ ᱴᱮᱠᱥᱴᱟᱭᱤᱞ ᱜᱮ᱾ ᱚᱠᱟᱴᱟᱜ ᱜᱩᱞᱤ ᱨᱮᱵᱚᱱ ᱵᱚᱞᱚᱜ? ᱡᱷᱚᱛᱚ ᱜᱩᱞᱤ ᱨᱮᱵᱚᱱ ᱵᱚᱞᱚᱜ, ᱦᱟᱱᱟ ᱯᱳᱭᱞᱳ ᱠᱷᱚᱱᱟᱜ᱾ ᱟᱪᱪᱷᱟ, ᱦᱚᱸᱜᱼᱚ ᱱᱚᱣᱟᱴᱟᱜ ᱜᱩᱞᱤ ᱜᱮ ᱯᱳᱭᱞᱳᱣᱟ᱾ ᱱᱚᱣᱟ ᱫᱚ ᱯᱳᱭᱞᱳ ᱜᱩᱞᱤ ᱠᱟᱱ ᱛᱟᱞᱮᱭᱟ᱾ ᱱᱚᱜᱼᱚᱭ ᱜᱮᱸᱫᱟᱜ ᱠᱚᱵᱚᱱ ᱧᱮᱞ ᱧᱟᱢ ᱮᱫᱟ, ᱜᱮᱸᱫᱟᱜ ᱫᱚᱠᱟᱱ᱾ ᱱᱩᱠᱩ ᱫᱚ ᱩᱨᱩᱢ ᱩᱨᱩᱢ ᱦᱚᱲ ᱜᱮ ᱠᱟᱱᱟ ᱠᱚ᱾ ᱟᱨ ᱱᱚᱣᱟ ᱱᱚᱛᱮ, ᱱᱚᱣᱟ ᱫᱚ ᱪᱮᱫ ᱠᱟᱱᱟ? ᱱᱚᱣᱟ ᱦᱩᱭᱩᱜ ᱠᱟᱱᱟ ᱜᱟᱞᱟᱝ ᱢᱟᱞᱟ, ᱠᱷᱮᱨᱣᱟᱞ᱾ ᱪᱮᱫ ᱭᱟ? ᱢᱟᱨᱴ, ᱢᱟᱨᱴ᱾ ᱟᱪᱪᱷᱟ, ᱱᱚᱜᱼᱚ ᱱᱚᱛᱮ, ᱚᱱᱛᱮ ᱦᱚᱸ ᱜᱮᱸᱫᱟᱜ ᱫᱚᱠᱟᱱ᱾ ᱟᱨ ᱱᱤᱛᱚᱜ ᱠᱷᱟᱹᱞᱤ ᱦᱚᱛᱮᱡ ᱛᱮᱞᱮ ᱦᱮᱡ ᱮᱱᱟ ᱱᱚᱛᱮ᱾ ᱟᱨ ᱠᱤᱪᱷᱩ ᱠᱷᱚᱱ ᱯᱚᱨᱮ ᱠᱷᱟᱱ ᱜᱮ ᱦᱟᱸᱜ ᱠᱷᱟᱱ ᱚᱱᱠᱟᱛᱮ ᱛᱟᱲᱟᱢ ᱨᱮᱱᱟᱜ ᱤᱭᱟᱹ ᱵᱟᱝ ᱧᱟᱢᱚᱜᱼᱟ᱾ ᱱᱚᱜᱼᱚᱭ ᱱᱚᱰᱮ ᱯᱮ ᱧᱮᱞ ᱧᱟᱢ ᱮᱫᱟ ᱟᱹᱰᱤ ᱡᱟᱹᱥᱛᱤ᱾ ᱟᱨ ᱥᱚᱵᱚᱨᱱᱟᱠᱷᱟ ᱯᱟᱹᱧᱪᱤ ᱥᱟᱹᱲᱤ ᱫᱚᱠᱟᱱ ᱚᱱᱛᱮ ᱨᱮ ᱢᱮᱱᱟᱜᱼᱟ᱾ ᱟᱪᱪᱷᱟ, ᱦᱟᱱᱛᱮ ᱢᱩᱪᱟᱹᱫ ᱦᱟᱹᱨᱤᱡ ᱵᱚᱱ ᱪᱟᱞᱟᱜᱼᱟ᱾ ᱪᱚᱞᱚ, ᱟᱪᱪᱷᱟ, ᱞᱟᱭᱤᱱ ᱟᱞᱚ ᱯᱮ ᱦᱤᱲᱤᱧ ᱛᱟᱵᱚᱱᱟ, ᱦᱮᱸ? ᱟᱪᱪᱷᱟ, ᱦᱟᱱᱟᱴᱟᱜ ᱞᱟᱭᱤᱱ ᱵᱚᱱ ᱦᱤᱲᱤᱧ ᱠᱟᱫᱟ ᱵᱟᱝ ᱫᱚ? ᱚᱸᱰᱮ ᱫᱚ ᱵᱟᱵᱚᱱ ᱥᱮᱱ ᱠᱟᱱᱟ᱾ ᱟᱪᱪᱷᱟ, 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 ᱴᱷᱤᱠ ᱜᱮᱭᱟ, ᱢᱤᱫᱴᱟᱝ ᱞᱟᱭᱤᱱ ᱞᱮ ᱦᱤᱲᱤᱧ ᱠᱟᱫᱟ᱾ ᱟᱨ ᱱᱚᱜᱼᱚᱭ ᱢᱤᱫᱴᱟᱝ ᱜᱮᱸᱫᱟᱜ ᱫᱚᱠᱟᱱ ᱞᱟᱭᱤᱱ, ᱟᱨ ᱱᱚᱣᱟ ᱫᱷᱟᱨᱮ ᱦᱚᱸ, ᱚᱱᱟ ᱫᱷᱟᱨᱮ ᱯᱮ ᱧᱮᱞ ᱧᱟᱢ ᱮᱫᱟ᱾ ᱱᱚᱜᱼᱚᱭ ᱚᱝᱠᱤᱛᱟ ᱱᱤᱞ ᱥᱴᱚᱞ᱾ ᱟᱨ ᱱᱚᱜᱼᱚᱭ ᱢᱮᱱᱟᱜ ᱞᱮᱭᱟ, ᱟᱞᱮ ᱞᱮ ᱛᱟᱲᱟᱢ ᱠᱟᱫ ᱜᱮᱭᱟ᱾ ᱚᱱᱛᱮ ᱯᱩᱛᱷᱤ ᱫᱚᱠᱟᱱ ᱠᱚ ᱱᱚᱣᱟ ᱫᱷᱟᱨᱮ ᱯᱮ ᱧᱮᱞ ᱧᱟᱢ ᱮᱫᱟ᱾ ᱟᱨ ᱡᱟ ᱞᱚᱞᱚ ᱠᱟᱱᱟ, ᱟᱹᱰᱤ ᱨᱟᱹᱜᱤ᱾ ᱛᱟᱦᱞᱮ ᱚᱱᱠᱟ ᱠᱟᱛᱮ ᱟᱫᱚ ᱱᱚᱛᱮ ᱫᱚ ᱵᱳᱭ ᱫᱚᱠᱟᱱ ᱦᱟᱱᱛᱮ ᱫᱚ ᱵᱟᱞᱮ ᱢᱩᱪᱟᱹᱫᱚᱜᱼᱟ, ᱱᱚᱸᱰᱮ ᱞᱮ ᱟᱹᱪᱩᱨᱚᱜᱼᱟ ᱦᱟᱸᱜ ᱠᱷᱟᱱ᱾ ᱱᱚᱸᱰᱮ ᱜᱮ, ᱱᱚᱸᱰᱮ ᱫᱚ ᱢᱩᱪᱟᱹᱫ ᱮᱱᱟ ᱱᱚᱣᱟᱴᱟᱜ ᱞᱟᱭᱤᱱ ᱫᱚ, ᱟᱹᱰᱤ ᱩᱛᱟᱹᱨ ᱞᱟᱭᱤᱱ ᱢᱮᱱᱟᱜᱼᱟ᱾ ᱱᱚᱜᱼᱚᱭ ᱯᱩᱛᱷᱤ ᱫᱚᱠᱟᱱ, ᱟᱨ ᱚᱸᱰᱮ ᱫᱚ ᱵᱞᱟᱣᱩᱡᱽ ᱫᱚᱠᱟᱱ, ᱟᱨ ᱱᱚᱸᱰᱮ ᱦᱚᱸ ᱯᱟᱹᱧᱪᱤ ᱥᱟᱹᱲᱤ ᱫᱚᱠᱟᱱ ᱱᱚᱣᱟ ᱫᱷᱟᱨᱮ, ᱟᱨ ᱴᱩᱰᱩ ᱨᱩᱥᱤᱠᱟ ᱯᱟᱹᱧᱪᱤ ᱢᱩᱨᱟᱹᱭ᱾ ᱱᱚᱣᱟ ᱯᱮ ᱧᱮᱞ ᱮᱫᱟ, ᱥᱟᱺᱜᱤᱧ ᱥᱟᱺᱜᱤᱧ ᱨᱮᱱ ᱦᱚᱲ ᱠᱚ᱾ ᱱᱚᱰᱮ ᱫᱚ ᱵᱚᱞ ᱠᱷᱮᱞ, ᱵᱚᱞ ᱛᱤᱭᱟᱹ, ᱜᱮᱞᱟᱥ ᱪᱟᱯᱟᱫ᱾ ᱟᱪᱪᱷᱟ, ᱟᱨ ᱱᱚᱜᱼᱚ ᱱᱚᱰᱮ ᱫᱚ ᱴᱟᱢᱟᱠ ᱫᱚᱠᱟᱱ᱾ ᱟᱪᱪᱷᱟ, ᱴᱟᱢᱟᱠ ᱫᱚᱠᱟᱱ ᱵᱚᱱ ᱧᱮᱞ ᱫᱟᱲᱮᱭᱟᱜᱼᱟ, ᱴᱟᱢᱟᱠ᱾ ᱱᱚᱰᱮ ᱠᱚ ᱴᱟᱢᱟᱠ ᱠᱚ, ᱟᱨᱮ ᱵᱷᱟᱭ, ᱚᱸᱰᱮ ᱫᱚ ᱴᱟᱢᱟᱠ ᱫᱚᱠᱟᱱ ᱠᱚ ᱧᱟᱢ ᱮᱫᱟ᱾ ᱴᱟᱢᱟᱠ ᱛᱩᱢᱫᱟᱜ ᱡᱚᱛᱚ ᱞᱮᱠᱟᱱᱟᱜ ᱨᱩ ᱡᱤᱱᱤᱥ ᱠᱚᱠᱚ ᱟᱹᱜᱩ ᱠᱟᱜᱼᱟ᱾ ᱱᱚᱰᱮ ᱱᱚᱜᱼᱚᱭ ᱯᱮ ᱧᱮᱞ ᱮᱫᱟ, ᱨᱮᱜᱽᱲᱟ ᱠᱚ, ᱴᱟᱢᱟᱠ ᱠᱚ, ᱛᱩᱢᱫᱟᱜ ᱠᱚ, ᱡᱚᱛᱚ ᱠᱤᱪᱷᱩ ᱜᱮ ᱢᱮᱱᱟᱜᱼᱟ᱾ ᱱᱚᱜᱼᱚᱭ ᱡᱚᱛᱚ ᱞᱮᱠᱟᱱᱟᱜ ᱨᱩ ᱡᱚᱱᱛᱨᱚ ᱠᱚ ᱢᱮᱱᱟᱜᱼᱟ᱾ ᱪᱚᱞᱚ, ᱟᱫᱚ ᱵᱮᱥᱤ ᱵᱟᱞᱮ ᱵᱤᱞᱚᱢ ᱮᱫᱟ, ᱵᱷᱤᱰᱤᱭᱳ ᱫᱚᱢᱮ ᱢᱟᱨᱟᱝᱚᱜ ᱛᱟᱞᱮᱭᱟ᱾ ᱟᱨ ᱱᱚᱣᱟ ᱫᱷᱟᱨᱮ ᱫᱚ ᱚᱱᱟ ᱵᱚᱦᱚᱜ ᱥᱟᱡᱽ ᱠᱚ, ᱡᱟᱦᱟᱸᱭ ᱠᱚ ᱵᱟᱦᱟ ᱠᱚ ᱠᱚ ᱦᱟᱛᱟᱣ ᱠᱷᱟᱱ ᱫᱚ ᱱᱚᱛᱮ ᱦᱤᱡᱩᱜ ᱛᱟᱵᱚᱱ ᱯᱮ, ᱱᱚᱣᱟ ᱫᱷᱟᱨᱮ᱾ ᱟᱨ ᱠᱤᱪᱷᱩ ᱠᱤᱪᱷᱩ ᱢᱮᱱᱟᱜ ᱠᱚᱣᱟ ᱢᱟᱥᱠ ᱦᱚᱨᱚᱜ ᱠᱚ, ᱟᱫᱚ ᱢᱟᱥᱠ ᱥᱮᱫ ᱫᱚ ᱵᱟᱞᱮ ᱪᱟᱞᱟᱜᱼᱟ, ᱩᱱᱠᱩ ᱫᱚᱠᱚ ᱞᱟᱡᱟᱜ ᱠᱟᱱ ᱛᱟᱞᱮᱭᱟ᱾ ᱵᱞᱟᱭᱤᱛᱷ ᱠᱚᱨᱱᱟᱨ᱾ ᱱᱚᱣᱟᱴᱟᱜ ᱢᱤᱫᱴᱟᱝ ᱜᱚᱞᱤ ᱨᱮᱞᱮ ᱵᱚᱞᱚ ᱟᱠᱟᱱᱟ, ᱵᱩᱨᱩ ᱡᱷᱟᱨᱱᱟ ᱯᱷᱮᱥᱚᱱ᱾ ᱟᱹᱰᱤ ᱪᱮᱦᱨᱟ ᱵᱩᱡᱩᱜ ᱠᱟᱱᱟ ᱱᱚᱰᱮ ᱫᱚ, ᱠᱟᱹᱴᱤᱡ ᱯᱟᱝᱠᱷᱟ ᱠᱚ ᱪᱟᱹᱞᱩ ᱜᱮᱭᱟ ᱥᱮ ᱡᱚᱛᱚ ᱫᱚᱠᱟᱱ ᱨᱮ, ᱟᱨ ᱠᱟᱹᱴᱤᱡ ᱩᱢᱩᱞ ᱦᱚᱸ ᱩᱢᱩᱞ ᱜᱮᱭᱟ᱾ ᱟᱨ ᱱᱚᱣᱟ ᱫᱷᱟᱨᱮ ᱯᱮ ᱧᱮᱞ ᱧᱟᱢ ᱮᱫᱟ, ᱱᱩᱠᱩ ᱫᱚ ᱜᱮᱸᱫᱟᱜ ᱫᱚᱠᱟᱱ ᱨᱮᱱᱟᱜ ᱵᱟᱠᱚ ᱮᱢ ᱠᱟᱫᱟ᱾ ᱱᱚᱣᱟ ᱫᱚ ᱵᱤᱫᱩ ᱪᱟᱸᱫᱟᱱ ᱰᱨᱮᱥᱮᱥ, ᱡᱳᱲᱦᱤᱲᱟ, ᱡᱷᱟᱱᱴᱤ ᱯᱟᱦᱟᱲᱤ, ᱵᱟᱸᱠᱩᱲᱟ ᱠᱷᱚᱱᱟᱜ ᱠᱚ ᱦᱮᱡ ᱠᱟᱱᱟ᱾ ᱟᱨ ᱚᱱᱟ ᱫᱷᱟᱨᱮ ᱫᱚ ᱟᱭᱳ ᱵᱟᱵᱟ ᱰᱨᱮᱥᱮᱥ, ᱜᱩᱭᱟ ᱫᱚᱦᱚ ᱵᱟᱡᱟᱨ, ᱯᱚᱥᱪᱤᱢ ᱢᱮᱫᱽᱱᱤᱯᱩᱨ᱾ ᱟᱨ ᱱᱚᱜᱼᱚ ᱱᱚᱰᱮ ᱦᱚᱸ, ᱱᱚᱰᱮ ᱯᱮ ᱧᱟᱢ ᱮᱫᱟ, ᱪᱮᱫ ᱠᱟᱱᱟ ᱭᱟ ᱱᱚᱣᱟ ᱫᱚ? ᱨᱟᱝᱠᱤᱱᱤ ᱯᱟᱧᱪᱤ ᱥᱟᱹᱲᱤ ᱢᱚᱦᱚᱞ᱾ ᱟᱨ ᱱᱚᱣᱟ ᱯᱮ ᱧᱟᱢ ᱮᱫᱟ ᱱᱚᱰᱮ ᱨᱤᱢᱤᱞ ᱥᱟᱹᱲᱤ᱾ ᱟᱨ ᱱᱚᱣᱟ ᱫᱷᱟᱨᱮ ᱦᱚᱸ ᱢᱮᱱᱟᱜ ᱜᱮᱭᱟ ᱵᱤᱫᱩ ᱪᱟᱸᱫᱟᱱ᱾ ᱮᱠᱷᱚᱱᱳ ᱟᱹᱣᱨᱤ ᱵᱷᱤᱲᱚᱜᱼᱟ ᱚᱱᱠᱟ ᱫᱚ, ᱟᱨ ᱠᱤᱪᱷᱩ ᱠᱷᱚᱱ ᱯᱚᱨᱮ ᱫᱚ ᱦᱟᱸᱜ ᱠᱷᱟᱱ ᱫᱚᱢᱮ ᱵᱷᱤᱲᱚᱜᱼᱟ᱾ ᱱᱩᱠᱩ ᱟᱞᱮ ᱫᱤᱥᱚᱢ ᱨᱮᱱ ᱵᱟᱨᱭᱟ ᱢᱮᱱᱟᱜ ᱠᱤᱱᱟ, ᱠᱟᱹᱴᱤᱡ ᱰᱨᱮᱥᱮᱥ, ᱪᱮᱫ ᱰᱨᱮᱥᱮᱥ ᱛᱟᱹᱠᱤᱱ? ᱚᱫᱤᱛᱤ ᱯᱟᱧᱪᱤ ᱢᱩᱨᱟᱹᱭ᱾ ᱟᱪᱪᱷᱟ, ᱟᱪᱪᱷᱟ, ᱱᱚᱣᱟ ᱫᱚ ᱠᱩᱠᱲᱩ ᱰᱟᱵᱚᱨ, ᱵᱟᱸᱫᱷᱣᱟᱱ, ᱯᱩᱨᱩᱞᱤᱭᱟᱹ᱾ ᱱᱚᱜᱼᱚᱭ ᱵᱚᱭᱦᱟ ᱠᱩᱭᱞᱟᱹᱯᱟᱞ ᱦᱟᱴ ᱨᱮᱯᱮ ᱧᱟᱢᱮᱭᱟ᱾ ᱦᱳᱭ᱾ ᱟᱨ ᱱᱚᱜᱼᱚᱭ ᱦᱮᱡ ᱦᱩᱭ ᱠᱟᱱᱟ ᱱᱚᱛᱮ ᱥᱩᱫᱷᱩ ᱥᱟᱹᱲᱤ ᱫᱚᱠᱟᱱ ᱱᱚᱣᱟ ᱫᱷᱟᱨᱮ᱾ ᱱᱚᱜᱼᱚᱭ ᱱᱚᱣᱟ ᱫᱷᱟᱨᱮ ᱦᱚᱸ᱾ ᱯᱨᱚᱪᱚᱱᱰᱚ᱾ ᱱᱚᱜᱼᱚᱭ ᱵᱤᱫᱩ ᱪᱟᱸᱫᱟᱱ ᱠᱞᱚᱛᱷ ᱥᱮᱱᱴᱟᱨ᱾ ᱡᱟᱦᱟᱸ ᱵᱟᱦᱟᱜᱟᱲ ᱜᱨᱟᱢ ᱡᱚᱝᱜᱚᱞ ᱨᱮᱱᱟᱜ ᱠᱟᱱᱟ᱾ ᱟᱨ ᱱᱚᱣᱟ ᱫᱷᱟᱨᱮ ᱦᱩᱭᱩᱜ ᱠᱟᱱᱟ ᱦᱟᱴ ᱵᱟᱦᱟ ᱯᱟᱧᱪᱤ ᱴᱮᱠᱥᱴᱟᱭᱤᱞ᱾ ᱱᱚᱸᱰᱮ ᱫᱚ ᱧᱩᱛᱩᱢ ᱵᱟᱝ ᱠᱚ ᱮᱢ ᱠᱟᱜᱼᱟ᱾ ᱟᱨ ᱱᱚᱣᱟ ᱞᱮ ᱛᱟᱲᱟᱢ ᱠᱟᱫ ᱜᱮᱭᱟ ᱟᱞᱮ ᱜᱮ ᱥᱟᱱᱟᱢ ᱠᱚ ᱱᱚᱜᱼᱚᱭ᱾ ᱟᱨ ᱛᱟᱵ ᱦᱮᱡ ᱱᱟᱞᱮ᱾ ᱟᱨ ᱱᱤᱛᱚᱜ ᱫᱚ ᱱᱚᱣᱟ ᱫᱚ 2 ᱱᱚᱢᱵᱚᱨ ᱜᱚᱞᱤ ᱞᱮ ᱵᱚᱞᱚ ᱞᱮᱱᱟ᱾ ᱟᱨ ᱱᱤᱛᱚᱜ ᱫᱚ ᱦᱟᱸᱜ ᱠᱷᱟᱱ ᱟᱭᱤᱥᱠᱨᱤᱢ ᱠᱚᱠᱚ ᱡᱚᱢᱮᱫ ᱛᱟᱞᱮᱭᱟ ᱱᱚᱛᱮ ᱨᱮ᱾ ᱚᱱᱛᱮ ᱯᱟᱛᱟ ᱮᱱᱮᱡ ᱪᱟᱹᱞᱩ ᱠᱟᱱᱟ᱾ ᱟᱫᱚ ᱟᱯᱮ ᱜᱮᱸᱫᱟᱜ ᱫᱚᱠᱟᱱ ᱠᱚᱞᱮ ᱫᱟᱬᱟ ᱟᱹᱪᱩᱨ ᱞᱮᱜᱮ, ᱛᱟᱨᱯᱚᱨᱮ ᱯᱟᱛᱟ ᱫᱚᱞᱮ ᱧᱮᱞᱟ᱾ ᱟᱨ ᱱᱩᱠᱩ ᱯᱮ ᱧᱮᱞᱮᱫ ᱠᱚᱣᱟ, ᱟᱹᱰᱤ ᱩᱛᱟᱹᱨ ᱦᱚᱲ᱾ ᱧᱮᱞ ᱧᱮᱞ ᱛᱮᱜᱮ ᱦᱚᱲ ᱠᱚ ᱵᱟᱹᱲᱛᱤ ᱪᱟᱞᱟᱜ ᱠᱟᱱᱟ᱾ ᱱᱚᱣᱟ ᱠᱚ ᱯᱷᱟᱸᱠᱟ ᱧᱚᱜ ᱛᱟᱦᱮᱸ ᱞᱮᱱᱟ, ᱟᱨ ᱱᱤᱛᱚᱜ ᱫᱚ ᱫᱚᱢᱮ ᱠᱚ ᱦᱤᱡᱩᱜ ᱠᱟᱱᱟ᱾ ᱚᱠᱟᱴᱟᱜ ᱦᱟᱱᱟᱴᱟᱜ ᱵᱚᱱ ᱵᱚᱞᱚᱱᱟ? ᱱᱚᱣᱟᱴᱟᱜ ᱨᱮ ᱟᱹᱣᱨᱤ ᱵᱚᱱ ᱵᱚᱞᱚᱜᱼᱟ ᱵᱟᱝ? ᱟᱪᱪᱷᱟ, ᱱᱚᱣᱟᱴᱟᱜ ᱜᱚᱞᱤ ᱨᱮ ᱟᱹᱣᱨᱤ ᱞᱮ ᱵᱚᱞᱚᱜᱼᱟ᱾ ᱱᱤᱛᱚᱜ ᱫᱚ ᱱᱚᱣᱟᱴᱟᱜ ᱜᱚᱞᱤ, ᱥᱟᱱᱛᱟᱲ ᱦᱟᱴ ᱢᱮᱱᱛᱮ ᱜᱚᱞᱤ ᱢᱮᱱᱟᱜᱼᱟ ᱱᱚᱰᱮ᱾ ᱱᱚᱜᱼᱚᱭ ᱢᱟᱨᱴ ᱠᱚᱨᱮᱱᱟᱜ ᱫᱚᱠᱟᱱ ᱠᱚᱠᱚ ᱤᱭᱟᱹ ᱠᱟᱱᱟ, ᱧᱩᱛᱩᱢ ᱠᱚᱠᱚ ᱮᱢ ᱠᱟᱜᱼᱟ ᱱᱚᱣᱟ ᱫᱷᱟᱨᱮ᱾ ᱟᱨ ᱯᱚᱪᱷᱤᱢ ᱵᱚᱝᱜᱚ ᱥᱟᱱᱛᱟᱲ ᱮᱠᱟᱰᱮᱢᱤ ᱠᱷᱚᱱᱟᱜ ᱱᱚᱰᱮ ᱯᱩᱛᱷᱤ ᱫᱚᱠᱟᱱ ᱦᱚᱭᱛᱳ ᱠᱚ ᱫᱚᱦᱚ ᱠᱟᱜᱼᱟ᱾ ᱟᱨ ᱥᱟᱱᱛᱟᱲ ᱦᱟᱴ, ᱱᱚᱣᱟ ᱥᱟᱱᱛᱟᱲ ᱦᱟᱴ ᱱᱚᱜᱼᱚᱭ᱾ ᱡᱮ ᱵᱟᱦᱟ ᱞᱩᱜᱽᱲᱤ ᱵᱩᱠ ᱥᱴᱚᱞ᱾ ᱟᱨ ᱪᱷᱟᱛᱟ ᱫᱚ ᱜᱚᱰᱚ ᱥᱤᱠᱩᱵ ᱯᱮ, ᱱᱚᱛᱮ ᱫᱚ ᱵᱟᱝ ᱥᱤᱛᱩᱝ ᱠᱟᱱᱟ᱾ ᱟᱨ ᱱᱚᱜᱼᱚᱭ ᱧᱮᱞ ᱫᱟᱯᱮ ᱥᱟᱹᱲᱤ ᱠᱚ, ᱠᱷᱮᱨᱣᱟᱞ ᱨᱟᱡᱽ ᱵᱳᱭ ᱫᱚᱠᱟᱱ᱾ ᱥᱤᱛᱟᱹᱱᱟᱞᱟ ᱥᱴᱳᱨ᱾ ᱟᱨ ᱱᱚᱰᱮ ᱫᱚ ᱯᱩᱛᱷᱤ ᱠᱚ, ᱜᱮᱸᱫᱟᱜ ᱠᱚ ᱥᱟᱶ ᱥᱟᱶᱛᱮ ᱡᱚᱛᱚ ᱜᱮ ᱧᱟᱢᱚᱜ ᱠᱟᱱᱟ᱾ ᱟᱨ ᱢᱳᱵᱟᱭᱤᱞ ᱠᱚᱨᱮ ᱪᱟᱨᱡᱽ ᱠᱚ ᱪᱟᱵᱟ ᱞᱮᱱᱠᱷᱟᱱ ᱪᱟᱨᱡᱽ ᱠᱚᱨᱮᱱᱟᱜ ᱦᱚᱸ ᱵᱮᱵᱚᱥᱛᱷᱟ ᱫᱚ ᱢᱮᱱᱟᱜᱼᱟ᱾ ᱟᱨ ᱱᱚᱣᱟ ᱯᱮ ᱧᱮᱧᱟᱢ ᱮᱫᱟ ᱱᱚᱣᱟ ᱫᱷᱟᱨᱮ ᱦᱚᱸ᱾ ᱟᱨ ᱱᱚᱣᱟ ᱫᱷᱟᱨᱮ ᱦᱚᱸ ᱢᱮᱱᱟᱜᱼᱟ᱾ ᱟᱫᱚ ᱫᱚᱠᱟᱱ ᱠᱚᱨᱮ ᱧᱩᱛᱩᱢ ᱠᱚᱫᱚ ᱵᱟᱝ ᱠᱚ ᱴᱟᱸᱜᱟᱣ ᱠᱟᱜᱼᱟ, ᱚᱱᱟ ᱫᱚᱠᱚ ᱴᱟᱸᱜᱟᱣ ᱫᱚᱠᱚ ᱴᱟᱸᱜᱟᱣ ᱠᱟᱜᱼᱟ, ᱵᱟᱞᱮ ᱧᱮᱧᱟᱢ ᱮᱫᱟ᱾ ᱟᱫᱚ ᱚᱱᱛᱮ ᱥᱩᱨ ᱥᱮᱫ ᱫᱚ ᱚᱱᱛᱮ ᱫᱚ ᱵᱟᱝᱞᱮ ᱪᱟᱞᱟᱣ ᱞᱮᱱᱟ᱾ ᱟᱨ ᱱᱩᱠᱩ ᱜᱮᱸᱫᱟᱜ ᱠᱚ ᱟᱹᱠᱷᱨᱤᱧ ᱮᱫᱟ᱾ ᱚ, ᱟᱪᱪᱷᱟ, ᱟᱪᱪᱷᱟ, ᱱᱩᱠᱩ ᱫᱚ ᱦᱳᱢᱜᱟᱨᱰ, ᱯᱚᱥᱪᱤᱢ ᱢᱮᱫᱤᱱᱤᱯᱩᱨ ᱠᱷᱚᱱᱟᱜ ᱠᱚ ᱦᱮᱡ ᱠᱟᱱᱟ᱾ ᱟᱨ ᱦᱟᱸᱥᱫᱟ ᱞᱚᱴᱟᱨᱤ ᱱᱚᱣᱟ ᱫᱷᱟᱨᱮ᱾ ᱟᱪᱪᱷᱟ, ᱱᱚᱣᱟ ᱫᱷᱟᱨᱮ ᱵᱚᱱ ᱢᱩᱪᱟᱹᱫ ᱟᱹᱜᱩ ᱞᱮᱜᱮ ᱚᱱᱛᱮ᱾ ᱟᱨ ᱱᱚᱜᱼᱚᱭ ᱚ, ᱦᱮᱸ, ᱦᱮᱸ, ᱚᱵᱚᱥᱥᱳᱭ ᱵᱷᱟᱜᱽᱜᱚ ᱯᱚᱨᱤᱠᱠᱷᱟ ᱫᱚᱨᱠᱟᱨ ᱠᱟᱱᱟ᱾ ᱦᱮᱸ, ᱱᱚᱜᱼᱚᱭ 10 ᱴᱟᱠᱟ ᱢᱟᱛᱨᱚ᱾ ᱯᱟᱴᱟᱵᱤᱸᱫᱟᱹ ᱨᱮ ᱦᱮᱡ ᱠᱟᱛᱮ ᱱᱚᱜᱼᱚᱭ ᱵᱷᱟᱜᱽᱜᱚ ᱠᱚ ᱯᱚᱨᱤᱠᱠᱷᱟᱭ ᱛᱟᱞᱮ ᱞᱟᱹᱜᱤᱫ ᱞᱟᱹᱭ ᱫᱟᱠᱚ᱾ ᱢᱟ ᱠᱟᱹᱴᱤᱡ ᱯᱚᱨᱤᱠᱠᱷᱟᱭ ᱯᱮ᱾ ᱛᱚ ᱱᱚᱣᱟ ᱯᱮ ᱧᱮᱧᱟᱢ ᱫᱟ, ᱱᱚᱜᱼᱚᱭ 10 ᱴᱟᱠᱟ ᱛᱮ ᱢᱤᱫᱴᱟᱝ ᱞᱚᱴᱟᱨᱤᱧ ᱠᱟᱴᱟᱣ ᱫᱟ, ᱫᱮᱠᱷᱤ ᱪᱮᱫ ᱨᱟᱠᱟᱵ ᱛᱤᱧᱟ᱾ 10 ᱴᱟᱠᱟ ᱜᱮ ᱛᱚ ᱦᱳ? ᱦᱮᱸ, 10 ᱴᱟᱠᱟ᱾ ᱢᱟᱥᱟᱞᱮ ᱧᱟᱢᱟ? ᱦᱮᱸ, ᱡᱟᱦᱟᱸᱴᱟᱜ ᱜᱮ᱾ ᱚᱸᱰᱮ ᱠᱷᱚᱱ ᱨᱟᱠᱟᱵ ᱠᱟᱛᱮ ᱫᱚ ᱟᱫᱚ ᱜᱷᱩᱨᱮ ᱫᱚ ᱟᱢ ᱛᱤᱢ ᱠᱷᱟᱹᱲ ᱟᱹᱜᱩᱭᱟ ᱟᱨ ᱤᱧ ᱫᱚ ᱪᱮᱫ ᱤᱧ ᱠᱷᱟᱹᱲᱟ? ᱚᱸᱰᱮ ᱠᱷᱚᱱ ᱨᱟᱠᱟᱵ ᱠᱟᱛᱮ ᱜᱷᱩᱨᱮ ᱫᱚ ᱟᱫᱚ ᱵᱟᱹᱞᱤᱧ ᱠᱷᱟᱹᱲ ᱦᱚᱪᱚᱣᱟᱜᱼᱟ᱾ ᱟᱪᱪᱷᱟ, ᱟᱪᱪᱷᱟ, ᱟᱪᱪᱷᱟ᱾ ᱦᱮᱸ, ᱛᱟᱦᱞᱮ ᱤᱧ ᱜᱮ ᱠᱷᱟᱹᱲ ᱦᱚᱪᱚᱧ ᱢᱮ᱾ ᱡᱟᱦᱟᱸ ᱛᱤᱱᱟᱹᱜ ᱜᱮ, ᱡᱟᱦᱟᱸ ᱛᱤᱱᱟᱹᱜ ᱜᱟᱹᱲᱤ᱾ ᱟᱪᱪᱷᱟ, ᱢᱟ, ᱚᱱᱠᱟ ᱫᱚ ᱵᱟᱝ, ᱚᱱᱠᱟ ᱫᱚ ᱵᱟᱝ, ᱡᱟᱦᱟᱸᱴᱟᱜ ᱜᱮᱞᱤᱧ ᱦᱟᱛᱟᱣ ᱧᱟᱢᱟ, ᱚᱱᱟ ᱜᱮᱞᱤᱧ ᱦᱟᱛᱟᱣᱟ᱾ ᱫᱮᱠᱷᱤ, ᱡᱩᱫᱤ ᱵᱷᱟᱜᱽᱜᱚ ᱵᱟᱠᱷᱟᱱ ᱫᱚ ᱯᱟᱴᱟᱵᱤᱸᱫᱟᱹ ᱧᱩᱛᱩᱢ ᱛᱮ᱾ ᱟᱪᱪᱷᱟ, ᱱᱮ 10 ᱴᱟᱠᱟ ᱫᱚ ᱱᱮ᱾ ᱟᱪᱪᱷᱟ, ᱧᱮᱞ ᱛᱤᱧ ᱢᱮ ᱵᱚᱭᱦᱟ, ᱪᱮᱫ ᱨᱟᱠᱟᱵ ᱠᱟᱱ ᱛᱤᱧᱟ, ᱢᱟᱱᱮ ᱪᱮᱫ ᱦᱚᱸ ᱵᱟᱹᱱᱩᱜᱼᱟ ᱡᱟᱹᱱᱤᱡ ᱠᱷᱟᱱ, ᱟᱥᱟ ᱠᱚᱨᱤ᱾ 17 ᱱᱟᱢᱵᱟᱨ ᱤᱧ ᱧᱟᱢ ᱠᱟᱫᱟ, ᱟᱥᱟ ᱠᱚᱨᱤ ᱵᱟᱹᱱᱩᱜᱼᱟ, 15᱾ ᱤᱧ ᱫᱚ 2 ᱱᱚᱢᱵᱚᱨ ᱤᱧ ᱯᱷᱟᱥᱴ ᱜᱮᱭᱟ᱾ ᱱᱚᱜᱼᱚ ᱱᱚᱰᱮ 15, 17, ᱟᱨ ᱦᱟᱸᱰᱮ ᱢᱮᱱᱟᱜᱼᱟ 15᱾ 15 ᱟᱨᱚ ᱪᱮᱫ ᱛᱟᱦᱮᱸ ᱞᱮᱱᱟ? 19 ᱛᱟᱦᱮᱸ ᱞᱮᱱᱟ᱾ ᱟᱪᱪᱷᱟ, ᱟᱪᱪᱷᱟ, ᱴᱷᱤᱠ ᱜᱮᱭᱟ, ᱚᱱᱠᱟ ᱫᱚ ᱢᱮᱱᱟᱜ ᱛᱤᱧᱟᱹ ᱛᱚ, ᱚᱱᱟᱛᱮ ᱵᱟᱝ ᱦᱮᱡ ᱞᱮᱱᱟ᱾ ᱴᱷᱤᱠ ᱜᱮᱭᱟ, ᱱᱚᱣᱟ ᱫᱚ ᱱᱚᱰᱮ ᱜᱮ ᱛᱟᱦᱮᱸ ᱦᱚᱪᱚ᱾ ᱦᱮᱸ, ᱥᱤᱫᱩ ᱪᱚᱞᱚ᱾ ᱟᱫᱚ ᱤᱱᱠᱟ ᱜᱮᱵᱚᱱ ᱠᱟᱴᱟᱣᱟ᱾ ᱯᱟᱴᱟᱵᱤᱸᱫᱟᱹ ᱨᱮᱫᱚ ᱩᱱᱟᱹᱜ ᱵᱟᱵᱚᱱ, ᱟᱨ ᱮᱴᱟᱜ ᱦᱚᱲ ᱫᱚ ᱪᱮᱫ ᱠᱚ ᱠᱟᱴᱟᱣᱟ ᱛᱟᱦᱞᱮ? ᱟᱫᱚ ᱦᱟᱯᱮ ᱚᱱᱛᱮ ᱞᱮ ᱪᱟᱞᱟᱜᱼᱟ, ᱦᱟᱱᱛᱮ ᱵᱟᱞᱮ ᱪᱟᱞᱟᱣ ᱯᱩᱨᱟᱹᱣ ᱠᱟᱱᱟ, ᱚᱱᱛᱮ ᱞᱮ ᱪᱟᱞᱟᱣ ᱦᱤᱡᱩᱜ ᱠᱟᱱᱟ᱾ ᱱᱚᱜᱼᱚᱭ ᱯᱮ ᱧᱮᱞᱮᱫ ᱠᱚᱣᱟ, ᱦᱮᱡ ᱠᱟᱱ ᱛᱟᱞᱮᱭᱟ ᱠᱚ ᱯᱟᱴᱟᱵᱤᱸᱫᱟᱹ ᱧᱮᱞ᱾ ᱞᱟᱸᱜᱟ ᱠᱟᱱᱟ ᱠᱚ ᱵᱮᱜᱽ ᱠᱚ ᱧᱮᱞ ᱧᱮᱞ ᱛᱮ᱾ ᱫᱚᱠᱟᱱ ᱠᱚᱨᱮᱱᱟᱜ ᱧᱩᱛᱩᱢ ᱠᱚ ᱵᱟᱠᱚ ᱮᱢ ᱠᱟᱫᱟ᱾ ᱟᱨ ᱱᱚᱜᱼᱚᱭ ᱠᱚ ᱟᱹᱠᱷᱨᱤᱧᱮᱫ ᱛᱟᱞᱮᱭᱟ ᱫᱚᱠᱟᱱ ᱠᱚ ᱠᱚᱨᱮ᱾ ᱟᱨ ᱱᱚᱜᱼᱚᱭ ᱱᱚᱣᱟᱴᱟᱜ ᱜᱚᱞᱤ ᱦᱚᱸᱞᱮ ᱧᱮᱞ ᱯᱩᱨᱟᱹᱣ ᱠᱮᱫᱟ ᱯᱨᱟᱭ, ᱞᱟᱹᱭ ᱜᱟᱱᱚᱜᱼᱟ᱾ ᱟᱪᱪᱷᱟ, ᱟᱨ ᱚᱠᱟᱴᱟᱜ ᱜᱚᱞᱤ ᱵᱚᱱ ᱪᱟᱞᱟᱜᱼᱟ? ᱟᱫᱚ ᱞᱮᱸᱜᱟ ᱫᱷᱟᱨᱮ ᱨᱮᱱᱟᱜ ᱜᱚᱞᱤ ᱢᱮᱱᱟᱜᱼᱟ ᱵᱟᱝ? ᱱᱤᱛᱚᱜ ᱫᱚ ᱞᱮᱸᱜᱟ ᱫᱷᱟᱨᱮ ᱨᱮᱱᱟᱜ ᱜᱚᱞᱤ ᱞᱮ ᱪᱟᱞᱟᱜᱼᱟ᱾ ᱱᱚᱜᱼᱚᱭ ᱱᱚᱛᱮ ᱞᱮ ᱛᱟᱲᱟᱢ ᱠᱟᱜ ᱜᱮᱭᱟ᱾ ᱟᱨ ᱱᱚᱰᱮ ᱫᱚ ᱵᱚᱞ ᱠᱷᱮᱞ ᱦᱩᱭᱩᱜ ᱠᱟᱱᱟ᱾ ᱵᱚᱞ ᱠᱷᱮᱞ ᱢᱟᱱᱮ ᱡᱟᱦᱟᱸᱭ ᱠᱚ ᱛᱷᱤᱭᱟᱹ ᱞᱮᱠᱷᱟᱱ ᱠᱚ ᱛᱷᱤᱭᱟᱹ ᱠᱷᱟᱹᱲ ᱫᱟᱲᱮᱭᱟᱜᱼᱟ ᱱᱚᱰᱮ᱾ ᱚᱸᱰᱮ 10 ᱴᱟᱠᱟ ᱛᱮ ᱢᱤᱫ ᱛᱷᱤᱭᱟᱹ᱾ ᱦᱮᱸ, 10 ᱴᱟᱠᱟ ᱛᱮ ᱢᱤᱫ ᱛᱷᱤᱭᱟᱹ? ᱦᱳᱭ, ᱟᱨ ᱠᱷᱟᱹᱲ ᱞᱮᱠᱷᱟᱱ ᱛᱤᱱᱟᱹᱜ ᱴᱟᱠᱟ? ᱡᱟᱭᱦᱳᱠ, ᱧᱟᱢᱚᱜᱼᱟ 50 ᱴᱟᱠᱟ᱾ ᱳ, ᱵᱟᱭ ᱫᱟᱲᱮᱭᱟᱫᱟ᱾ ᱟᱢ ᱪᱚᱥᱢᱟ ᱪᱮᱛᱟᱱ ᱨᱮ᱾ ᱦᱟᱯᱮ ᱧᱮᱞ ᱞᱮ᱾ ᱟᱪᱪᱷᱟ, ᱱᱚᱣᱟᱴᱟᱜ ᱥᱮᱴ ᱧᱮᱞ ᱦᱩᱭ ᱞᱮᱱ ᱜᱮ, ᱪᱮᱫ ᱞᱮᱠᱟ ᱥᱚᱴ ᱫᱟᱲᱮᱭᱟᱜ ᱠᱟᱱᱟ᱾ ᱳ ᱵᱟᱵᱟ ᱨᱮ, ᱵᱟᱦ, ᱵᱟᱭ ᱫᱟᱲᱮᱭᱟᱜ ᱠᱟᱱᱟ᱾ ᱟᱫᱚ ᱵᱟᱠᱚ ᱫᱟᱲᱮᱭᱟᱜ ᱪᱚ, ᱟᱵᱚ ᱫᱚ ᱦᱟᱱᱛᱮ ᱟᱫᱚ ᱵᱚᱱ ᱪᱟᱞᱟᱜᱼᱟ᱾ ᱟᱫᱚ ᱱᱤᱛᱚᱜ ᱫᱚ ᱚᱱᱛᱮ ᱞᱮ ᱪᱟᱞᱟᱜᱼᱟ᱾ ᱟᱨ ᱱᱚᱣᱟ ᱞᱮ ᱛᱟᱲᱟᱢ ᱠᱟᱫ ᱜᱮᱭᱟ, ᱛᱟᱲᱟᱢ ᱠᱟᱫ ᱜᱮᱭᱟᱞᱮ᱾ ᱛᱟᱲᱟᱢ ᱛᱟᱲᱟᱢ ᱛᱮᱞᱮ ᱫᱩᱣᱟᱹᱨ ᱪᱟᱵᱟᱜ ᱠᱟᱱᱟ᱾ ᱟᱨ ᱞᱟᱸᱜᱟᱭᱮᱱᱟᱞᱮ, ᱟᱹᱰᱤ ᱜᱷᱟᱹᱲᱤᱡ ᱞᱮ ᱫᱟᱬᱟ ᱠᱮᱫᱟ, ᱟᱹᱰᱤ ᱜᱷᱟᱹᱲᱤᱡ᱾ ᱦᱮᱸ, ᱦᱚᱲ ᱠᱚ ᱞᱟᱹᱭᱟ 2-3 ᱜᱷᱚᱱᱴᱟ ᱯᱟᱛᱟ ᱧᱮᱞ ᱦᱮᱡ ᱢᱟᱱᱮ ᱜᱮ ᱞᱟᱸᱜᱟ ᱟᱹᱱᱤᱡ ᱠᱟᱱᱟ᱾ ᱟᱨ ᱱᱚᱣᱟ ᱱᱚᱛᱮ ᱵᱮᱱ ᱧᱟᱢ ᱮᱫᱟ, ᱱᱚᱸᱰᱮ ᱫᱚ ᱦᱚᱨᱚᱜ ᱠᱚ, ᱡᱟᱦᱟᱸᱭ ᱠᱚ ᱥᱟᱡᱟᱣ ᱛᱮᱱᱟᱜ ᱡᱩᱫᱤ ᱠᱚ ᱦᱟᱛᱟᱣ ᱠᱷᱟᱱ ᱫᱚ ᱱᱚᱣᱟ ᱫᱷᱟᱨᱮ᱾ ᱟᱨ ᱱᱚᱣᱟ ᱫᱷᱟᱨᱮ ᱜᱮᱸᱫᱟᱜ ᱫᱚᱠᱟᱱ, ᱪᱮᱫ ᱪᱚ ᱢᱟᱨᱴ, ᱪᱮᱫ ᱢᱟᱨᱴ ᱠᱟᱱᱟ, ᱡᱟᱭᱦᱳᱠ ᱠᱟᱱᱟ᱾ ᱟᱨ ᱰᱚᱴ ᱰᱚᱴ᱾ ᱟᱨ ᱱᱚᱰᱮ ᱠᱟᱱᱟ ᱢᱩᱨᱢᱩ ᱵᱚᱥᱛᱨᱟᱞᱚᱭ᱾ ᱟᱨ ᱱᱚᱰᱮ ᱥᱩᱵᱤᱫᱷᱟ ᱢᱮᱱᱟᱜᱼᱟ, ᱡᱟᱦᱟᱸᱭ ᱠᱚ ᱥᱤᱛᱩᱝ ᱨᱮ ᱠᱷᱤᱨᱟ ᱠᱚᱯᱮ ᱡᱚᱢ ᱠᱷᱟᱱ, ᱵᱤᱨᱵᱟᱱᱴᱟ ᱯᱷᱳᱴᱳ ᱜᱮᱞᱟᱨᱤ, ᱱᱚᱰᱮ ᱫᱚ ᱥᱟᱱᱟᱢ ᱵᱤᱨ ᱵᱟᱱᱴᱟ ᱠᱚᱣᱟᱜ ᱯᱷᱳᱴᱳ ᱜᱮᱞᱟᱨᱤ ᱧᱟᱢᱚᱜ ᱠᱟᱱᱟ᱾ ᱟᱨ ᱱᱚᱰᱮ ᱜᱟᱲ ᱠᱚᱨᱮᱱᱟᱜ ᱧᱩᱛᱩᱢ ᱠᱚᱠᱚ ᱮᱢ ᱟᱠᱟᱜᱼᱟ, ᱪᱤᱱᱦᱟᱹ ᱠᱚᱠᱚ ᱮᱢ ᱟᱠᱟᱜᱼᱟ᱾ ᱟᱨ ᱱᱚᱛᱮ ᱫᱚ ᱥᱤᱫᱩ ᱠᱟᱹᱱᱦᱩ, ᱵᱤᱨᱥᱟ ᱢᱩᱱᱰᱟ, ᱥᱟᱫᱷᱩ ᱨᱟᱢᱪᱟᱸᱫᱽ, ᱯᱟᱞᱳ ᱡᱷᱟᱱᱳ, ᱯᱷᱩᱞᱳ ᱡᱷᱟᱱᱳ, ᱫᱨᱚᱯᱚᱫᱤ ᱢᱩᱨᱢᱩ, ᱛᱤᱞᱠᱟᱹ ᱢᱟᱹᱡᱷᱤ, ᱟᱪᱪᱷᱟ, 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 ᱟᱪᱪᱷᱟ᱾ ᱥᱟᱱᱟᱢ ᱞᱮᱠᱟᱱ ᱠᱚᱜᱮ ᱢᱮᱱᱟᱜ ᱠᱚᱣᱟ᱾ ᱱᱚᱣᱟ ᱫᱷᱟᱨᱮ ᱫᱚ ᱢᱩᱨᱢᱩ ᱵᱚᱥᱛᱨᱟᱞᱚᱭ᱾ ᱟᱨ ᱱᱤᱛᱚᱜ ᱫᱚ ᱵᱚᱞᱮ ᱞᱟᱦᱟ ᱪᱟᱞᱟᱜ ᱚᱱᱛᱮ ᱥᱟᱢᱟᱝ ᱥᱮᱫ᱾ ᱟᱫᱚ ᱚᱠᱟᱴᱟᱜ ᱜᱩᱞᱤ ᱠᱚᱛᱮ ᱪᱚᱞᱮ ᱛᱟᱲᱟᱢ ᱵᱟᱲᱟᱭᱮᱫᱟ, ᱵᱟᱹᱧ ᱵᱩᱡᱽ ᱫᱟᱲᱮᱭᱟᱜ ᱠᱟᱱᱟ᱾ ᱢᱚᱱᱮ ᱦᱚᱭ, ᱟᱪᱪᱷᱟ, ᱚᱱᱟᱴᱟᱜ ᱢᱤᱫᱴᱟᱝ ᱵᱟᱫ ᱠᱟᱱ ᱛᱟᱞᱮᱭᱟ ᱜᱩᱞᱤ᱾ ᱟᱪᱪᱷᱟ, ᱡᱟᱭᱦᱳᱠ, ᱯᱚᱨᱮ ᱛᱮᱞᱮ ᱵᱚᱞᱚᱜᱼᱟ᱾ ᱦᱮᱸ, ᱱᱤᱛᱚᱜ ᱱᱚᱜᱼᱚ ᱱᱚᱰᱮ ᱦᱩᱭᱩᱜ ᱠᱟᱱᱟ ᱦᱟᱸᱥ ᱦᱟᱸᱥᱞᱤ ᱯᱟᱵᱽᱞᱤᱠᱮᱥᱚᱱ, ᱢᱟᱱᱮ ᱯᱩᱛᱷᱤ ᱫᱚᱠᱟᱱ ᱠᱟᱱ ᱜᱮᱭᱟ᱾ ᱟᱨ ᱱᱚᱣᱟ ᱦᱟᱴᱟᱜ ᱦᱚᱸ ᱠᱟᱱᱟ ᱪᱮᱫ ᱭᱟ? ᱱᱚᱣᱟ ᱫᱚ ᱩᱯᱟᱹᱞ ᱢᱟᱨᱴ᱾ ᱟᱪᱪᱷᱟ, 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 ᱩᱯᱟᱹᱞ ᱢᱟᱨᱴ᱾ ᱦᱮᱸ, ᱞᱩᱜᱽᱲᱤ ᱫᱚᱠᱟᱱ, ᱳᱭᱮᱵᱥᱟᱭᱤᱴ ᱢᱮᱱᱟᱜᱼᱟ, ᱯᱨᱚᱛᱤᱢᱟ ᱯᱟᱧᱪᱤ ᱥᱮᱱᱴᱟᱨ, ᱦᱟᱱᱟ ᱯᱟᱧᱪᱤ ᱥᱴᱳᱨ, ᱴᱷᱤᱠ ᱟᱪᱷᱮ᱾ ᱟᱨ ᱱᱚᱣᱟ ᱦᱚᱸ, ᱱᱚᱣᱟ ᱫᱚ ᱦᱩᱭᱩᱜ ᱠᱟᱱᱟ ᱯᱚᱨᱟᱭᱱᱤ ᱞᱩᱜᱽᱲᱤ ᱫᱚᱠᱟᱱ᱾ ᱟᱨ ᱱᱚᱰᱮ ᱫᱚ ᱤᱪᱟᱹᱜ ᱜᱟᱲ ᱵᱩᱠ ᱥᱴᱚᱞ᱾ ᱟᱨ ᱱᱚᱣᱟ ᱫᱷᱟᱨᱮ ᱛᱮ ᱧᱮᱞᱚᱜ ᱛᱟᱵᱚᱱᱟ ᱵᱤᱨ ᱵᱟᱱᱴᱟ ᱠᱚ, ᱛᱩᱨᱩ ᱵᱩᱨᱩ ᱯᱚᱛᱚᱵ ᱢᱩᱨᱟᱹᱭ᱾ ᱟᱨ ᱠᱚᱲᱟ ᱠᱚᱠᱚ ᱞᱟᱹᱭᱮᱫ ᱛᱟᱞᱮᱭᱟ, ᱮᱢᱚᱱ ᱢᱤᱫᱴᱟᱝ ᱡᱤᱱᱤᱥ ᱵᱚᱱ ᱦᱟᱛᱟᱣᱟ, ᱢᱟᱱᱮ ᱟᱫ ᱦᱚᱸ ᱟᱞᱚ ᱟᱫᱚᱜ ᱢᱟ ᱟᱨ ᱧᱟᱢ ᱦᱚᱸ ᱵᱟᱝ ᱧᱟᱢᱚᱜ ᱢᱟ᱾ ᱪᱮᱫ ᱦᱩᱭ ᱫᱟᱲᱮᱭᱟᱜᱼᱟ? ᱥᱤᱫᱩᱭ ᱢᱮᱛᱟᱭ ᱠᱟᱱᱟ, ᱦᱮᱸᱭᱟ, ᱥᱤᱫᱩ? ᱮᱢᱚᱱ ᱢᱤᱫᱴᱤᱡ ᱡᱤᱱᱤᱥ ᱞᱟᱝ ᱦᱟᱛᱟᱣᱟ, ᱡᱟᱦᱟᱸᱭ ᱟᱵᱚ ᱚᱱᱛᱮ ᱵᱟᱝ ᱧᱟᱢᱚᱜ ᱢᱟ, ᱥᱮ ᱦᱟᱸᱰᱮ ᱤᱫᱤ ᱠᱟᱛᱮ ᱦᱚᱸ ᱟᱞᱚᱢ ᱧᱟᱢᱟ, ᱵᱟᱢ ᱧᱟᱢᱟ᱾ ᱦᱮᱸ᱾ ᱪᱮᱫ ᱞᱟᱝ ᱤᱫᱤᱭᱟ? ᱱᱤᱛ ᱦᱟᱹᱵᱤᱡ ᱛᱮ ᱟᱪᱪᱷᱟ, ᱚᱱᱟ ᱫᱚ ᱤᱧ ᱦᱚᱸ ᱵᱟᱹᱧ ᱞᱟᱹᱭ ᱫᱟᱲᱮᱭᱟᱫᱟ᱾ ᱟᱨ ᱪᱮᱫ ᱠᱚ ᱞᱟᱹᱭ ᱦᱚᱪᱚ ᱠᱮᱫᱟ? ᱟᱨ ᱡᱟᱦᱟᱸᱭ ᱠᱚᱯᱮ ᱵᱟᱲᱟᱭ ᱠᱷᱟᱱ ᱫᱚ ᱠᱟᱹᱴᱤᱡ ᱠᱚᱢᱮᱱᱴ ᱠᱟᱛᱮ ᱞᱟᱹᱭ ᱯᱮ᱾ ᱤᱧ ᱫᱚ ᱵᱟᱹᱧ ᱞᱟᱹᱭ ᱫᱟᱲᱮᱭᱟᱫᱟ᱾ ᱟᱪᱪᱷᱟ, ᱟᱪᱪᱷᱟ, ᱟᱪᱪᱷᱟ᱾ ᱟᱨ ᱱᱚᱜᱼᱚᱭ ᱯᱮ ᱧᱮᱞ ᱮᱫᱟ, ᱱᱚᱣᱟ ᱦᱚᱸ 20 ᱢᱤᱱᱤᱴ ᱯᱨᱟᱭ ᱵᱷᱤᱰᱤᱭᱳ ᱦᱩᱭ ᱠᱟᱱᱟ᱾ ᱟᱨ ᱱᱚᱜᱼᱚᱭ ᱞᱮ ᱫᱟᱬᱟ ᱵᱟᱲᱟᱭᱮᱫᱟ᱾ ᱮᱠᱷᱚᱱ ᱱᱚᱣᱟ ᱫᱷᱟᱨᱮ ᱫᱚ ᱯᱟᱛᱟ ᱮᱱᱮᱡ ᱟᱹᱣᱨᱤ ᱪᱟᱹᱞᱩᱜᱼᱟ᱾ ᱟᱨ ᱫᱚᱢᱮ ᱠᱚ ᱮᱱᱡᱚᱭ ᱛᱟᱞᱮᱭᱟ ᱠᱚᱲᱟ ᱠᱚ᱾ ᱟᱪᱪᱷᱟ, ᱱᱮᱥ ᱫᱚ ᱦᱚᱲ ᱟᱫᱚ ᱠᱚ ᱦᱤᱡᱩᱜᱼᱟ ᱥᱮ ᱵᱟᱝ ᱭᱟ? 2ᱴᱟ 2 ᱵᱟᱡᱟᱣ ᱮᱱᱟ᱾ ᱟᱯᱮ 3ᱴᱟ 4ᱴᱟ ᱥᱮᱫ ᱠᱚ ᱦᱤᱡᱩᱜᱼᱟ, ᱚᱠᱟ ᱞᱮᱠᱟ ᱧᱟᱢ? ᱟᱞᱮ ᱟᱥᱚᱞᱮ ᱟᱭᱳ ᱦᱚᱲᱟᱜ ᱥᱮᱫ ᱛᱚ ᱠᱟᱹᱴᱤᱡ ᱫᱮᱨᱤ ᱠᱟᱱᱟ ᱠᱚ᱾ ᱜᱳᱣᱛᱚᱢ ᱥᱚᱨᱮᱱ, ᱡᱚᱜᱚᱵᱚᱲᱤ, ᱡᱷᱟᱲᱜᱨᱟᱢ ᱡᱮᱞᱟ, ᱵᱤᱵᱷᱟᱥ ᱪᱚᱱᱫᱨᱚ ᱦᱮᱢᱵᱨᱚᱢ, ᱡᱮᱞᱟ ᱯᱟᱨᱟᱱᱤᱠ, ᱯᱩᱨᱩᱞᱤᱭᱟᱹ ᱡᱮᱞᱟ᱾ ᱟᱨ ᱚᱱᱮ ᱚᱸᱰᱮ ᱫᱚ ᱰᱤᱥᱯᱞᱮ ᱠᱚ ᱞᱟᱜᱟᱣ ᱠᱟᱜᱼᱟ᱾ ᱡᱟᱦᱟᱱᱟᱜ ᱠᱚ ᱪᱮᱫ ᱠᱚ ᱫᱮᱠᱷᱟᱣᱟ, ᱚᱦᱚᱧ ᱞᱟᱹᱭ ᱠᱮᱭᱟ᱾ ᱡᱟᱦᱟᱱᱟᱜ ᱢᱤᱫᱴᱟᱝ ᱰᱤᱥᱯᱞᱮ ᱚᱱᱟ ᱫᱚ ᱥᱳᱜᱼᱟ ᱟᱨᱠᱤ᱾ ᱰᱤᱥᱯᱞᱮ ᱫᱚ ᱟᱫᱚ ᱚᱠᱚᱭ ᱵᱟᱠᱚ ᱪᱟᱹᱞᱩ ᱠᱟᱜᱼᱟ, ᱪᱮᱫ ᱠᱷᱟᱹᱛᱤᱨ ᱪᱚᱝ᱾ ᱦᱚᱭᱛᱳ ᱚᱯᱟᱨᱮᱴᱟᱨ ᱚᱠᱟ ᱚᱠᱟᱨᱮ ᱦᱚᱭᱛᱳ ᱦᱮᱡ ᱠᱟᱱᱟ ᱥᱮ ᱵᱟᱭ ᱦᱮᱡ ᱠᱟᱱᱟ ᱚᱯᱟᱨᱮᱴᱟᱨ᱾ ᱟᱨ ᱛᱤᱱ ᱠᱷᱚᱱᱟᱜ ᱠᱚ ᱞᱟᱹᱭ ᱠᱮᱫᱟ, ᱛᱤᱱ ᱠᱷᱚᱱᱟᱜ ᱪᱟᱹᱞᱩ ᱨᱮᱱᱟᱜ ᱵᱮᱵᱚᱥᱛᱷᱟ ᱵᱟᱭ ᱪᱟᱹᱞᱩ ᱠᱟᱫᱟ᱾ ᱟᱨ ᱱᱚᱜᱼᱚᱭ ᱱᱚᱣᱟ ᱫᱷᱟᱨᱮ ᱛᱮ ᱜᱟᱹᱰᱤ ᱯᱮ ᱧᱮᱞ ᱮᱫᱟ᱾ ᱠᱟᱹᱢᱤ ᱦᱚᱨᱟ ᱨᱮ ᱥᱟᱹᱠᱷᱤ ᱥᱚᱵᱷᱟ ᱞᱟᱹᱜᱤᱫ ᱛᱮ ᱡᱟᱦᱟᱸᱭ ᱠᱚ ᱱᱮᱣᱛᱟ ᱟᱠᱟᱫ ᱠᱚᱣᱟ, ᱩᱱᱠᱩ ᱱᱚᱛᱮ ᱦᱤᱡᱩᱜ ᱛᱟᱵᱚᱱᱟ᱾ ᱱᱤᱛ ᱦᱟᱹᱵᱤᱡ ᱛᱮ ᱨᱟᱥᱛᱟ ᱨᱮ ᱦᱤᱡᱩᱜ ᱠᱟᱱᱟᱭ, ᱠᱷᱚᱵᱚᱨ ᱢᱮᱱᱟᱜᱼᱟ, ᱟᱵᱚᱨᱮᱱ ᱮᱢᱮᱞᱮ ᱜᱩᱱᱩᱯᱩᱨ ᱵᱤᱫᱷᱟᱱ ᱥᱚᱵᱷᱟ᱾ ᱟᱨ ᱱᱩᱠᱩ ᱡᱩᱱᱤᱭᱟᱨ ᱠᱚᱲᱟ ᱠᱚ ᱡᱷᱚᱛᱚ ᱠᱚ ᱫᱟᱬᱟ ᱵᱟᱲᱟᱭᱮᱫᱟ ᱟᱞᱮ ᱞᱮᱠᱟ᱾ ᱟᱪᱪᱷᱟ, ᱵᱟᱝ ᱠᱟᱱᱟ ᱠᱚ, ᱴᱷᱤᱠ ᱟᱪᱷᱮ, ᱟᱹᱰᱤ ᱦᱚᱲ ᱩᱯᱨᱩᱢ ᱩᱨᱩᱢ ᱜᱮᱠᱚ ᱧᱮᱞᱚᱜ ᱠᱟᱱᱟ, ᱟᱫᱚ ᱟᱠᱚ ᱦᱚᱸ ᱵᱟᱠᱚ ᱨᱚᱲ ᱟᱞᱮ ᱠᱟᱱᱟ᱾ ᱯᱩᱥᱯᱟ ᱨᱟᱡᱽ ᱵᱟᱝ? ᱟᱨ ᱱᱚᱜᱼᱚᱭ ᱱᱩᱱᱟᱹᱜ ᱥᱤᱛᱩᱝ ᱨᱮᱦᱚᱸ ᱞᱮ ᱫᱟᱬᱟ ᱵᱟᱲᱟᱭᱮᱫ ᱜᱮᱭᱟ᱾ ᱪᱚᱞᱚ, ᱚᱱᱛᱮ ᱞᱟᱦᱟ ᱥᱮᱫ ᱵᱚᱱ ᱪᱟᱞᱟᱜᱼᱟ᱾ ᱟᱥᱛᱮ ᱵᱟᱹᱵᱩ᱾ ᱟᱨ ᱱᱚᱜᱼᱚᱭ ᱡᱚᱛᱚ ᱦᱚᱲ ᱜᱮ, ᱱᱤᱛᱚᱜ ᱫᱚ ᱫᱚᱢᱮ ᱫᱷᱩᱲᱤ ᱚᱴᱟᱝᱚᱜ ᱠᱟᱱᱟ, ᱮᱱᱟᱝ ᱫᱚ ᱵᱟᱝ ᱚᱴᱟᱝᱚᱜ ᱠᱟᱱ ᱛᱟᱦᱮᱱᱟ᱾ ᱟᱨ ᱠᱤᱪᱷᱩ ᱠᱷᱚᱱ ᱠᱷᱟᱱ ᱜᱮ ᱱᱚᱣᱟ ᱠᱚᱨᱮ ᱦᱟᱸᱜ ᱠᱚ ᱞᱚᱦᱚᱫ ᱪᱟᱵᱟᱭᱟ᱾ ᱱᱚᱜᱼᱚᱭ ᱱᱚᱛᱮ ᱨᱮ ᱵᱟᱥ ᱠᱚᱯᱮ ᱧᱮᱞ ᱧᱟᱢ ᱮᱫᱟ, ᱥᱟᱺᱜᱤᱧ ᱫᱤᱥᱚᱢ ᱠᱷᱚᱱᱟᱜ ᱢᱟᱨᱥᱤᱰᱤᱥ ᱵᱮᱱᱡ ᱛᱮ᱾ ᱱᱚᱜᱼᱚᱭ ᱵᱟᱥ ᱠᱚᱨᱮᱱᱟᱜ ᱰᱤᱡᱟᱭᱤᱱ, ᱵᱟᱵᱟᱨᱮ ᱵᱟᱵᱟᱨᱮ, ᱮᱭ ᱪᱮᱬᱮ ᱞᱮᱠᱟ, ᱦᱟᱱᱮ ᱪᱤᱞᱤ ᱪᱮᱬᱮ ᱪᱚᱭ ᱩᱰᱟᱹᱜ ᱠᱟᱱ ᱞᱮᱠᱟ ᱧᱮᱞᱚᱜ ᱠᱟᱱᱟ᱾ ᱯᱮᱸᱪᱟ, ᱯᱮᱸᱪᱟ᱾ ᱟᱪᱪᱷᱟ, ᱦᱟᱱᱮ ᱚᱱᱟ ᱠᱚ ᱵᱟᱥ ᱠᱚ ᱟᱹᱰᱤ ᱠᱚ ᱧᱮᱞ ᱫᱟ᱾ ᱟᱞᱮ ᱥᱮᱫ ᱫᱚ ᱵᱟᱝ ᱪᱟᱞᱟᱜ ᱜᱮᱭᱟ᱾ ᱟᱨ ᱦᱟᱱᱮ ᱥᱤᱝ, ᱦᱟᱱᱮ ᱵᱟᱦᱩᱵᱚᱞᱤ ᱠᱚ ᱪᱮᱫ ᱠᱚ ᱵᱟᱥ ᱠᱚ ᱦᱮᱡ ᱠᱟᱱᱟ ᱚᱱᱟ ᱫᱷᱟᱨᱮ᱾ ᱮᱭ ᱚᱱᱟ ᱨᱮᱦᱚᱸ ᱪᱤᱞᱤ ᱛᱟᱹᱨᱩᱵ ᱠᱚ ᱪᱤᱞᱤ ᱠᱚᱪᱚ ᱢᱮᱱᱟᱜ ᱠᱚᱣᱟ᱾ ᱟᱨ ᱱᱚᱰᱮ ᱫᱚ ᱨᱮᱭᱟᱲᱟᱜ ᱠᱚ ᱡᱟᱦᱟᱸᱭ ᱠᱚ ᱛᱟᱲᱟᱢ ᱛᱟᱲᱟᱢ ᱛᱮᱠᱚ ᱞᱟᱸᱜᱟᱣ ᱠᱟᱱᱟ, ᱱᱚᱰᱮ ᱫᱚ ᱩᱱᱠᱩ ᱞᱟᱹᱜᱤᱫ ᱯᱚᱭᱥᱟ ᱠᱚ ᱮᱢ ᱠᱟᱛᱮ ᱠᱟᱹᱴᱤᱡ ᱡᱚᱢᱟᱠᱚ ᱴᱷᱟᱱᱰᱟ ᱴᱷᱟᱱᱰᱟ᱾ ᱦᱳᱭ᱾ ᱴᱷᱟᱱᱰᱟ ᱴᱷᱟᱱᱰᱟ᱾ ᱟᱨ ᱱᱚᱣᱟ ᱫᱷᱟᱨᱮ ᱦᱚᱸ ᱠᱚ ᱱᱩᱠᱩ ᱵᱚᱱ ᱧᱮᱞ ᱧᱟᱢᱮᱫ ᱠᱚᱣᱟ᱾ ᱟᱨ ᱚᱸᱰᱮ ᱱᱚᱜᱼᱚᱭ ᱛᱚ ᱯᱟᱛᱟ ᱴᱟᱺᱰᱤ ᱞᱮ ᱪᱟᱞᱟᱜ ᱠᱟᱱᱟ, ᱯᱟᱛᱟ ᱴᱟᱺᱰᱤ ᱥᱮᱫ᱾ ᱱᱩᱠᱩ ᱡᱚᱛᱚ ᱫᱚ, ᱱᱩᱠᱩ ᱫᱚ ᱥᱟᱺᱜᱤᱧ ᱫᱤᱥᱚᱢ ᱨᱮᱱ ᱧᱮᱧᱮᱞ ᱯᱮᱲᱟ ᱦᱚᱲ ᱠᱚ ᱠᱟᱱᱟ ᱠᱚ᱾ ᱟᱨ ᱱᱚᱜᱼᱚᱭ ᱱᱚᱣᱟ ᱠᱚ ᱵᱟᱥ ᱠᱚᱛᱮ ᱠᱚ ᱦᱮᱡ ᱞᱮᱱᱟ᱾ ᱟᱨ ᱱᱚᱣᱟ ᱫᱷᱟᱨᱮ ᱫᱚ ᱡᱚᱢᱠᱟᱣ ᱠᱟᱫᱟ ᱠᱚ ᱵᱷᱟᱹᱜᱤ ᱜᱮ᱾ ᱱᱚᱰᱮ ᱫᱚ ᱵᱚᱸᱜᱟ ᱢᱚᱱᱫᱤᱨ, ᱟᱨ ᱵᱚᱸᱜᱟ ᱛᱷᱟᱱ᱾ ᱟᱨ ᱱᱚᱜᱼᱚ ᱱᱚᱰᱮ ᱫᱚ ᱱᱚᱜᱼᱚᱭ ᱜᱟᱹᱰᱤ ᱠᱚᱯᱮ ᱧᱮᱞ ᱮᱫᱟ, ᱦᱟᱱᱟ ᱫᱷᱟᱨᱮ ᱜᱟᱹᱰᱤ, ᱦᱟᱱᱟ ᱫᱷᱟᱨᱮ ᱦᱳᱴᱮᱞ ᱠᱚ ᱢᱮᱱᱟᱜᱼᱟ᱾ ᱟᱨ ᱟᱹᱰᱤ ᱡᱳᱨ ᱥᱤᱛᱩᱝ᱾ ᱟᱨ ᱱᱚᱜᱼᱚᱭ ᱡᱚᱢᱚᱠ ᱞᱟᱜᱟᱣ ᱠᱟᱱᱟ ᱱᱩᱠᱩ, ᱱᱩᱠᱩ ᱵᱤᱱ ᱧᱟᱢᱮᱫ ᱠᱚᱣᱟ, ᱟᱹᱰᱤ ᱨᱟᱹᱜᱤ ᱠᱚ ᱮᱢᱟᱜ ᱠᱟᱱᱟ᱾ ᱟᱞᱮ ᱦᱚᱸᱞᱮ ᱮᱢᱟᱜᱼᱟ ᱠᱟᱹᱴᱤᱡ ᱠᱟᱹᱴᱤᱡ, ᱦᱟᱞᱠᱟ ᱦᱟᱞᱠᱟ᱾ ᱟᱨ ᱱᱩᱠᱩ ᱯᱮ ᱧᱮᱞ ᱧᱟᱢᱮᱫ ᱠᱚᱣᱟ ᱥᱟᱺᱜᱤᱧ ᱫᱤᱥᱚᱢ ᱨᱮᱱ ᱮᱱᱮᱡ ᱠᱚ᱾ ᱱᱚᱣᱟ ᱠᱚ ᱮᱱᱮᱡ ᱮᱫᱟ᱾ ᱟᱹᱰᱤ ᱮᱴᱟᱜ ᱜᱮᱠᱚ ᱮᱱᱮᱡ ᱮᱫ ᱛᱟᱞᱮᱭᱟ᱾ ᱛᱟᱭᱚᱢ ᱨᱮ ᱡᱟᱦᱟᱸ ᱯᱟᱣᱩᱞ ᱚᱲᱟᱜ ᱢᱮᱱᱟᱜᱼᱟ, ᱥᱟᱱᱟᱢ ᱠᱚ ᱴᱷᱮᱱ ᱱᱮᱦᱚᱨ ᱛᱟᱦᱮᱱ ᱠᱟᱱᱟ᱾ ᱟᱨᱮ, ᱟᱨ ᱡᱚᱛᱚ ᱟᱞᱮ ᱫᱤᱥᱚᱢ ᱨᱮᱱ ᱠᱚᱲᱟ ᱧᱮᱞᱮᱫ ᱠᱚᱣᱟ᱾ ᱢᱤᱫᱴᱟᱝ ᱠᱟᱛᱮ ᱯᱟᱣᱩᱞ ᱠᱚ ᱦᱟᱛᱟᱣᱟ᱾ ᱵᱟᱨᱭᱟ ᱯᱮᱭᱟ ᱠᱟᱛᱮ ᱵᱚᱱ ᱤᱫᱤᱭᱟ᱾ ᱟᱹᱰᱤ ᱡᱳᱨ ᱥᱟᱱᱟᱢ ᱴᱤᱠᱟᱹᱣ ᱜᱚᱫᱚᱜᱼᱟ᱾ ᱚᱱᱟᱛᱮ ᱱᱮᱦᱚᱨ ᱛᱟᱦᱮᱱ ᱠᱟᱱᱟ, ᱢᱤᱫᱴᱟᱝ ᱠᱟᱛᱮ ᱯᱟᱣᱩᱞ ᱠᱚ ᱦᱟᱛᱟᱣᱟ᱾ ᱚᱱᱟ ᱤᱫᱤ ᱠᱟᱛᱮ ᱤᱱᱠᱟᱹ ᱵᱚᱱ ᱵᱩᱡᱽ ᱛᱟᱵᱚᱱᱟ᱾ ᱟᱨ ᱦᱤᱡᱩᱜ ᱠᱟᱱᱟ, ᱟᱨ ᱦᱤᱡᱩᱜ ᱛᱟᱵᱚᱱᱟ᱾ ᱦᱳᱭ ᱫᱟᱫᱟ, ᱟᱞᱚᱯᱮ ᱱᱚᱥᱴᱚ ᱜᱤᱰᱤ ᱠᱟᱛᱟ ᱵᱚᱱᱟ᱾ ᱳ ᱵᱟᱵᱟ ᱨᱮ, ᱟᱠᱷᱲᱟ ᱠᱚ ᱢᱩᱪᱟᱹᱫ ᱠᱮᱫᱟ᱾ ᱢᱤᱫ ᱟᱠᱷᱲᱟ᱾ ᱦᱮᱸ, ᱫᱮᱠᱷᱛᱮ ᱯᱟᱪᱪᱷᱚ? ᱱᱚᱜᱼᱚᱭ ᱯᱮ ᱧᱮᱞ ᱧᱟᱢᱮᱫ ᱠᱚᱣᱟ᱾ ᱟᱨ ᱤᱧ ᱦᱚᱸᱧ ᱦᱮᱡ ᱠᱟᱱᱟ ᱱᱚᱸᱰᱮ ᱜᱮ᱾ ᱱᱚᱣᱟ ᱟᱠᱷᱲᱟ ᱛᱟᱞᱟᱨᱮ ᱢᱮᱱᱟᱜ ᱞᱮᱭᱟ ᱡᱚᱛᱚ ᱦᱚᱲ ᱜᱮ᱾ ᱦᱟᱯᱮ ᱟᱠᱷᱲᱟ ᱠᱚ ᱢᱩᱪᱟᱹᱫ ᱠᱟᱫᱟ, ᱠᱟᱹᱴᱤᱡ ᱠᱚ ᱦᱟᱱᱛᱮ ᱱᱟᱛᱮ ᱵᱟᱲᱟ ᱜᱚᱫ ᱱᱟ᱾ ᱠᱟᱹᱴᱤᱡ ᱚᱸᱰᱮ ᱴᱟᱢᱟᱠ ᱥᱩᱨ ᱵᱚᱱ ᱪᱟᱞᱟᱣ ᱦᱮᱡ ᱞᱮᱱ ᱜᱮ, ᱫᱮᱞᱟ᱾ ᱱᱤᱛ ᱦᱟᱹᱵᱤᱡ ᱛᱮ ᱠᱷᱚᱵᱚᱨ ᱦᱮᱡ ᱟᱠᱟᱱᱟ, ᱡᱷᱟᱲᱜᱨᱟᱢ ᱡᱮᱞᱟ ᱜᱚᱰᱮᱛ ᱵᱟᱵᱟ, ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ, ᱟᱹᱵᱤᱱ ᱯᱟᱴᱟᱵᱤᱸᱫᱟᱹ ᱰᱟᱹᱦᱤ ᱛᱮᱵᱤᱱ ᱥᱮᱴᱮᱨ ᱟᱠᱟᱱᱟ᱾ ᱟᱹᱵᱤᱱ ᱴᱷᱮᱱ ᱱᱮᱦᱚᱨ ᱛᱟᱦᱮᱱ ᱠᱟᱱᱟ, ᱯᱟᱛᱟ ᱮᱱᱮᱡ ᱨᱩᱥᱤᱠᱟ ᱠᱚ ᱧᱮᱞᱮᱫ ᱠᱚᱣᱟ᱾ ᱟᱨ ᱯᱟᱛᱟ ᱮᱱᱮᱡ ᱦᱚᱲ ᱠᱚᱫᱚ ᱫᱚᱢᱮ ᱢᱮᱱᱟᱜ ᱠᱚᱜᱮᱭᱟ᱾ ᱦᱟᱯᱮ ᱠᱟᱹᱴᱤᱡ ᱠᱚ ᱡᱤᱨᱟᱹᱣ ᱧᱚᱜ ᱞᱮᱱ ᱜᱮ ᱱᱩᱠᱩ ᱵᱟᱵᱟ ᱦᱚᱲ, ᱵᱚᱭᱮᱥ ᱵᱟᱵᱟ ᱦᱚᱲ ᱛᱟᱠᱚ ᱠᱚ ᱨᱩᱭᱮᱫ ᱛᱟᱦᱮᱱᱟ᱾ ᱟᱨ ᱱᱤᱛᱚᱜ ᱫᱚ ᱠᱟᱹᱴᱤᱡ ᱠᱚ ᱡᱤᱨᱟᱹᱜ ᱠᱟᱱᱟ, ᱟᱹᱰᱤ ᱜᱷᱟᱹᱲᱤᱡ ᱠᱚ ᱨᱩ ᱠᱮᱫᱟ᱾ ᱟᱨ ᱦᱟᱱᱟ ᱫᱷᱟᱨᱮ ᱟᱠᱷᱲᱟ ᱟᱹᱣᱨᱤ ᱠᱚ ᱪᱟᱹᱞᱩᱭᱟ᱾ ᱟᱪᱪᱷᱟ, ᱪᱚᱞᱚ ᱚᱱᱛᱮ ᱵᱚᱱ ᱫᱟᱬᱟ ᱞᱮᱜᱮ, ᱚᱱᱛᱮ ᱠᱚ ᱥᱮᱨᱮᱧ ᱫᱟ᱾ ᱟᱨᱮ ᱵᱟᱵᱩ, ᱥᱟᱱᱛᱟᱲᱤ ᱨᱩᱥᱤᱠᱟ ᱠᱚᱲᱟ ᱠᱚ ᱧᱟᱢ ᱠᱟᱱᱟ᱾ ᱴᱷᱤᱠ ᱟᱪᱷᱮ? ᱱᱚᱜᱼᱚᱭ ᱧᱟᱯᱟᱢ ᱠᱟᱱᱟᱞᱮ ᱱᱤᱛᱚᱜ᱾ ᱟᱨ ᱚᱱᱟ ᱤᱭᱟᱹ ᱨᱮ ᱪᱷᱤᱞᱟᱯᱚᱛᱚᱨ ᱨᱮ ᱧᱟᱯᱟᱢ ᱦᱩᱭ ᱞᱮᱱᱟ᱾ ᱛᱤᱨᱮ ᱯᱮ ᱥᱮᱴᱮᱨ ᱮᱱᱟ ᱟᱯᱮ ᱫᱚ? ᱮᱱᱟᱝ ᱨᱮᱞᱮ ᱥᱮᱴᱮᱨ ᱠᱟᱱᱟ᱾ ᱟᱨ ᱪᱮᱫ ᱞᱮᱠᱟ ᱯᱮ ᱧᱮᱞ ᱠᱮᱫᱟ, ᱞᱟᱹᱭ ᱯᱮ? ᱵᱷᱟᱜᱮ ᱜᱮ ᱧᱮᱞ ᱫᱟᱹᱧ, ᱱᱮᱜᱼᱮ ᱱᱤᱛᱚᱜ ᱟᱪᱪᱷᱟ, ᱟᱪᱪᱷᱟ, ᱟᱪᱪᱷᱟ᱾ ᱦᱚᱲ ᱠᱚ ᱦᱤᱡᱩᱜ ᱠᱟᱱᱟ, ᱮᱠᱷᱚᱱ ᱦᱚᱸ ᱨᱟᱹ ᱨᱟᱹ ᱟᱹᱣᱨᱤ ᱠᱚ ᱥᱮᱴᱮᱨᱚᱜᱼᱟ᱾ ᱟᱹᱣᱨᱤ ᱠᱚ ᱥᱮᱴᱮᱨᱚᱜᱼᱟ, ᱟᱫᱚ ᱥᱤᱛᱩᱝ ᱦᱚᱸ ᱥᱤᱛᱩᱝ ᱠᱟᱱᱟ ᱛᱚ ᱫᱚᱢᱮ᱾ ᱥᱮᱴᱮᱨᱚᱜᱼᱟ ᱠᱚ, ᱦᱤᱡᱩᱜ ᱟᱠᱚ ᱦᱟᱸᱜ ᱠᱷᱟᱱ᱾ ᱛᱤᱱᱟᱹᱜ ᱡᱷᱟᱹᱞ ᱵᱮᱱ ᱫᱟᱬᱟ ᱟᱹᱜᱩ ᱠᱮᱫᱟ, ᱞᱟᱹᱭ ᱵᱮᱱ? ᱟᱪᱪᱷᱟ, ᱟᱪᱪᱷᱟ, ᱟᱪᱪᱷᱟ᱾ ᱴᱷᱤᱠ ᱜᱮᱭᱟ, ᱛᱚ ᱱᱚᱰᱮᱱᱟᱜ ᱵᱞᱚᱜ ᱫᱚ ᱤᱱ ᱨᱮᱜᱮ ᱢᱩᱪᱟᱹᱫ᱾ ᱟᱨᱚ ᱱᱚᱝᱠᱟ ᱜᱮ ᱛᱷᱟᱨᱰ ᱯᱟᱨᱴ ᱧᱮᱞ ᱛᱟᱵᱚᱱ ᱯᱮ᱾ ᱱᱚᱣᱟ ᱫᱚ ᱥᱮᱠᱮᱱᱰ ᱯᱟᱨᱴ ᱨᱮ ᱟᱯᱞᱳᱰᱚᱜᱼᱟ᱾ ᱟᱨ ᱛᱷᱟᱨᱰ ᱯᱟᱨᱴ ᱨᱮ ᱦᱟᱸᱜ ᱧᱮᱞ ᱛᱟᱵᱚᱱ ᱯᱮ, ᱠᱟᱨᱚᱱ 30 ᱢᱤᱱᱤᱴ ᱠᱟᱛᱮ ᱦᱩᱭ ᱠᱟᱱᱟ ᱚᱞᱨᱮᱰᱤ᱾ ᱟᱨ 30 ᱢᱤᱱᱤᱴ ᱠᱟᱛᱮ ᱵᱞᱚᱜ ᱵᱮᱱᱟᱣ ᱦᱩᱭᱩᱜ ᱠᱟᱱᱟ᱾ ᱴᱷᱤᱠ ᱜᱮᱭᱟ, ᱥᱟᱱᱟᱢ ᱠᱚ ᱛᱟᱦᱮᱱ ᱛᱟᱵᱚᱱ ᱠᱚ ᱥᱚᱸᱜᱮ ᱨᱮ, ᱪᱮᱱᱮᱞ ᱵᱷᱤᱡᱤᱴ ᱛᱟᱵᱚᱱ ᱯᱮ, ᱟᱨ ᱚᱯᱷᱤᱥᱤᱭᱟᱞ᱾ ᱴᱷᱤᱠ ᱜᱮᱭᱟ᱾